ᱯᱷᱤᱞᱢ ᱧᱮᱞ ᱠᱟᱛᱮ? ᱟᱹᱰᱤ ᱢᱚᱡᱽ ᱜᱮᱭᱟ᱾ ᱪᱮᱫ ᱯᱮ ᱠᱩᱥᱤᱭᱟᱫᱟ ᱯᱷᱤᱞᱢ ᱨᱮ? ᱪᱮᱫ ᱯᱮ ᱠᱩᱥᱤᱭᱟᱫᱟ ᱚᱱᱟ ᱯᱷᱤᱞᱢ ᱨᱮ? ᱚᱠᱟᱴᱟᱜ ᱯᱮ ᱠᱩᱥᱤᱭᱟᱫᱟ? ᱚᱠᱟᱴᱟᱜ ᱥᱤᱱ? ᱟᱹᱰᱤ ᱢᱚᱡᱽ᱾ ᱪᱮᱫ ᱵᱮᱱ ᱠᱩᱥᱤᱭᱟᱫᱟ ᱚᱱᱟ ᱯᱷᱤᱞᱢ ᱨᱮ? ᱪᱮᱫ ᱵᱮᱱ ᱠᱩᱥᱤᱭᱟᱫᱟ? ᱥᱤᱠᱷᱟᱹᱣᱱᱟ ᱦᱮᱡ ᱮᱱᱟ ᱡᱮ ᱵᱚᱞᱮ ᱚᱱᱠᱟᱱ ᱠᱚ ᱦᱩᱭ ᱞᱮᱠᱷᱟᱱ ᱦᱚᱸ ᱵᱟᱝ ᱦᱩᱭ ᱫᱟᱲᱮᱭᱟᱜᱼᱟ᱾ ᱟᱪᱪᱷᱟ, ᱱᱮᱛᱟᱨ ᱵᱚᱞᱮ ᱱᱚᱣᱟ ᱱᱟᱣᱟ ᱢᱚᱰᱟᱨᱱ ᱯᱷᱤᱞᱢ ᱵᱮᱱᱟᱜ ᱠᱟᱱᱟ, ᱟᱨ ᱱᱚᱣᱟ ᱛᱷᱚᱲᱟ ᱵᱚᱦᱩᱛ ᱵᱚᱞᱮ ᱯᱩᱨᱟᱱᱟ ᱯᱩᱨᱟᱱᱟ ᱜᱟᱱᱟ ᱞᱮᱠᱟ ᱟᱹᱭᱠᱟᱹᱣ ᱮᱱᱟ, ᱛᱚ ᱚᱱᱟ ᱴᱷᱤᱠ ᱜᱮᱵᱮᱱ ᱟᱹᱭᱠᱟᱹᱣ ᱞᱮᱫᱟ ᱥᱮ ᱵᱟᱝ? ᱴᱷᱤᱠ ᱜᱮ ᱵᱟᱝ? ᱛᱚ ᱢᱚᱰᱟᱨᱱ ᱦᱚᱲ ᱠᱚ ᱠᱩᱥᱤᱭᱟᱜᱼᱟ ᱥᱮ ᱵᱟᱝ ᱱᱚᱣᱟ? ᱠᱩᱥᱤ ᱜᱮᱭᱟ ᱠᱚ ᱛᱚ? ᱟᱭᱴᱮᱢ ᱰᱟᱱᱥ, ᱟᱭᱴᱮᱢ ᱰᱟᱱᱥ᱾ ᱟᱹᱰᱤ ᱢᱚᱡᱽ, ᱟᱹᱰᱤ, ᱚᱱᱟ ᱢᱟ ᱦᱮᱸ ᱜᱮ᱾ ᱢᱚᱛᱞᱚᱵ ᱚᱠᱟ ᱜᱷᱟᱹᱲᱤ ᱩᱱᱤ ᱪᱮᱫ ᱠᱚ ᱢᱮᱛᱟᱜᱼᱟ, ᱡᱚᱛᱚᱣᱟᱜ ᱠᱚ ᱵᱟᱰᱟᱭ ᱠᱮᱫ ᱛᱟᱭᱟ, ᱩᱱᱤᱭᱟᱜ ᱟᱥᱞᱤᱭᱟᱛ ᱪᱮᱫ ᱠᱟᱱᱟ, ᱟᱥᱞᱤᱭᱟᱛ ᱪᱮᱫ ᱠᱟᱱᱟ, ᱟᱨ ᱡᱚᱛᱚ ᱠᱚ ᱵᱟᱰᱟᱭ ᱠᱮᱫᱟ᱾ ᱚᱸᱰᱮ ᱟᱹᱰᱤ ᱢᱚᱡᱽ ᱤᱧ ᱟᱹᱭᱠᱟᱹᱣ ᱠᱮᱫᱟ, ᱵᱚᱞᱮ ᱡᱮᱢᱚᱱ ᱤᱧ ᱦᱚᱸᱧ ᱟᱥᱚᱜ ᱠᱟᱱ ᱛᱟᱦᱮᱱᱟ ᱡᱮᱢᱚᱱ ᱩᱥᱟᱹᱨᱟ ᱛᱮ ᱩᱱᱤᱭᱟᱜ ᱥᱟᱪᱟᱭ ᱠᱚ ᱵᱟᱰᱟᱭ ᱠᱮᱫᱟ᱾ ᱱᱚᱣᱟ ᱢᱩᱵᱷᱤ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱢᱚᱡᱽ ᱤᱧ ᱵᱩᱡᱷᱟᱹᱣ ᱠᱮᱜᱼᱟ᱾ ᱟᱹᱰᱤ ᱢᱚᱛᱞᱚᱵ ᱟᱵᱚ ᱦᱚᱠ ᱨᱮᱱᱟᱜ ᱞᱟᱹᱲᱦᱟᱹᱭ ᱪᱮᱫ ᱞᱮᱠᱟ, ᱡᱮᱭᱥᱮ ᱠᱤ ᱡᱟᱦᱟᱱᱟᱜ ᱟᱵᱚ ᱟᱹᱭᱫᱟᱹᱨᱤ ᱢᱮᱱᱟᱜ ᱛᱟᱵᱚᱱᱟ ᱟᱵᱚ, ᱡᱮᱭᱥᱮ ᱠᱤ ᱟᱵᱚᱱᱟᱜ ᱦᱚᱠ ᱡᱟᱦᱟᱱᱟᱜ ᱢᱮᱱᱟᱜ ᱛᱟᱵᱚᱱᱟ, ᱚᱱᱟ ᱫᱚ ᱵᱟᱵᱚ ᱟᱲᱟᱜ ᱢᱟ᱾ ᱟᱹᱰᱤ ᱵᱮᱥ ᱚᱱᱟ ᱨᱮᱠᱚ ᱞᱟᱹᱭ ᱠᱟᱜᱼᱟ ᱥᱮ, ᱢᱚᱛᱞᱚᱵ ᱚᱱᱟ ᱧᱮᱞ ᱛᱮ ᱚᱱᱟ ᱪᱮᱫ ᱠᱟᱱᱟ ᱵᱚᱞᱮ᱾ ᱟᱨ ᱱᱚᱣᱟ ᱯᱷᱤᱞᱢ ᱨᱮ ᱪᱮᱫ ᱡᱚᱛᱚ ᱠᱷᱚᱱ ᱪᱮᱫ ᱮᱢ ᱠᱩᱥᱤᱭᱟᱫᱟ? ᱰᱟᱭᱞᱚᱜ ᱭᱟ ᱥᱮᱨᱮᱧ ᱭᱟ ᱪᱮᱫ? ᱡᱚᱛᱚ ᱜᱮ ᱴᱷᱤᱠ ᱤᱧ ᱟᱹᱭᱠᱟᱹᱣ ᱠᱮᱜᱼᱟ, ᱰᱟᱭᱞᱚᱜ ᱦᱚᱸ ᱟᱨ ᱯᱨᱚᱯᱟᱨᱞᱤ ᱥᱴᱳᱨᱤ ᱦᱚᱸ ᱢᱚᱡᱽ ᱜᱮ, ᱵᱮᱥ ᱜᱮ᱾ ᱟᱪᱪᱷᱟ, ᱱᱚᱣᱟ ᱱᱤᱭᱟᱹ ᱜᱤᱧ ᱟᱥᱟ, ᱟᱯᱮ ᱡᱚᱛᱚ ᱠᱚ ᱦᱤᱡᱩᱜ ᱛᱟᱵᱚᱱ ᱯᱮ ᱟᱨ ᱧᱮᱞ ᱛᱟᱵᱚᱱ ᱯᱮ, ᱟᱨ ᱪᱮᱫ ᱞᱮᱠᱟ ᱚᱱᱟ ᱨᱮᱠᱚ ᱢᱮᱱ ᱠᱟᱜ, ᱟᱵᱚ ᱦᱚᱠ ᱨᱮᱱᱟᱜ ᱛᱤᱱᱟᱹᱜ ᱢᱮᱱᱟᱜ ᱛᱟᱵᱚᱱᱟ, ᱚᱱᱟ ᱫᱚ ᱟᱵᱚ ᱫᱚ ᱵᱟᱵᱚ ᱟᱲᱟᱜ ᱢᱟ᱾ ᱡᱚᱦᱟᱨ ᱜᱮ᱾ ᱪᱮᱫ ᱞᱮᱠᱟᱢ ᱟᱹᱭᱠᱟᱹᱣ ᱠᱮᱫᱟ ᱛᱮᱦᱮᱧᱟᱜ ᱢᱩᱵᱷᱤ ᱧᱮᱞ ᱠᱟᱛᱮ, ᱦᱚᱠ ᱨᱮᱭᱟᱜ ᱞᱟᱹᱲᱦᱟᱹᱭ? ᱢᱩᱵᱷᱤ ᱟᱹᱰᱤ ᱢᱚᱡᱽ ᱛᱟᱦᱮᱸ ᱠᱟᱱᱟ᱾ ᱟᱨ ᱵᱤᱥᱮᱥ ᱠᱟᱭᱛᱮ ᱤᱧ ᱞᱟᱹᱜᱤᱫ ᱫᱚ ᱴᱮᱠᱱᱤᱠ ᱛᱷᱚᱲᱟ ᱞᱟᱦᱟ ᱠᱷᱚᱱ ᱛᱷᱚᱲᱟ ᱤᱢᱯᱨᱩᱵᱷ ᱟᱠᱟᱱᱟ, ᱟᱨᱦᱚᱸ ᱤᱢᱯᱨᱩᱵᱷᱚᱜᱼᱟ, ᱵᱟᱴ ᱢᱮᱠᱤᱝ ᱨᱮ ᱱᱟᱥᱮᱱᱟᱜ ᱛᱷᱚᱲᱟ ᱥᱟ ᱥᱩᱫᱷᱟᱨ ᱦᱩᱭ ᱟᱠᱟᱱ ᱞᱮᱠᱟ ᱵᱩᱡᱷᱟᱹᱜ ᱠᱟᱱᱟ᱾ ᱟᱨ ᱟᱵᱚᱣᱟᱜ ᱡᱟᱦᱟᱸ ᱛᱤᱱᱟᱹᱜ ᱜᱮ ᱯᱷᱤᱞᱢ ᱵᱮᱱᱟᱜ ᱠᱟᱱᱟ, ᱱᱟᱯᱟᱭ ᱜᱮ ᱵᱮᱱᱟᱜ ᱠᱟᱱᱟ᱾ ᱟᱨ ᱟᱵᱚ ᱫᱚ ᱡᱟᱦᱟᱸ ᱛᱤᱱᱟᱹᱜ ᱯᱷᱤᱞᱢ ᱜᱮ ᱢᱚᱡᱽ ᱵᱮᱱᱟᱜ ᱥᱮ ᱵᱟᱝ ᱵᱮᱱᱟᱜ, ᱥᱟᱱᱟᱢ ᱠᱚ ᱧᱮᱞ ᱡᱟᱹᱨᱩᱲ ᱠᱟᱱᱟ᱾ ᱟᱨ ᱵᱟᱵᱚ ᱧᱮᱞ ᱠᱷᱟᱱ ᱪᱤᱠᱟᱹᱛᱮ ᱟᱵᱚᱣᱟᱜ ᱤᱱᱰᱟᱥᱴᱨᱤ ᱞᱟᱦᱟ ᱥᱮᱫ ᱛᱮᱵᱚ ᱤᱫᱤᱭᱟ? ᱛᱚ ᱡᱟᱦᱟᱸ ᱯᱨᱚᱵᱞᱮᱢ ᱦᱩᱭᱩᱜ ᱠᱟᱱᱟ, ᱢᱮᱠᱤᱝ ᱨᱮᱫᱚ ᱵᱟᱝ ᱦᱩᱭᱩᱜ ᱠᱟᱱᱟ, ᱰᱤᱥᱴᱨᱤᱵᱤᱭᱩᱥᱚᱱ ᱨᱮ ᱦᱩᱭᱩᱜ ᱠᱟᱱᱟ᱾ ᱟᱨ ᱰᱤᱥᱴᱨᱤᱵᱤᱭᱩᱥᱚᱱ ᱨᱮᱱᱟᱜ ᱥᱠᱳᱯ ᱟᱹᱰᱤ ᱠᱚᱢ ᱜᱮᱭᱟ᱾ ᱚᱱᱟᱛᱮ ᱤᱧ ᱫᱚ ᱥᱟᱱᱟᱢ ᱦᱚᱲᱤᱧ ᱟᱨᱫᱟᱥ ᱠᱚᱣᱟ ᱡᱮ ᱥᱟᱱᱛᱷᱟᱞᱤ ᱥᱤᱱᱮᱢᱟ ᱟᱯᱮ ᱥᱩᱨ ᱥᱩᱯᱩᱨ ᱡᱟᱦᱟᱸ ᱨᱮᱜᱮ ᱞᱟᱜᱟᱜᱼᱟ, ᱥᱟᱱᱟᱢ ᱧᱮᱞ ᱛᱟᱵᱚᱱ ᱯᱮ᱾ ᱟᱭᱢᱟ ᱥᱟᱨᱦᱟᱣ᱾ ᱥᱟᱨᱦᱟᱣ ᱜᱮ ᱥᱟᱨᱦᱟᱣ᱾ ᱪᱮᱫ ᱞᱮᱠᱟᱢ ᱵᱩᱡᱷᱟᱹᱣ ᱟᱹᱰᱤ ᱢᱚᱡᱽ, ᱟᱹᱰᱤ ᱢᱚᱡᱽ᱾ ᱱᱚᱝᱠᱟᱱᱟᱜ ᱢᱩᱵᱷᱤ ᱫᱚ ᱵᱟᱹᱧ ᱧᱮᱞ ᱟᱠᱟᱫ ᱛᱟᱦᱮᱱᱟ, ᱩᱱᱟᱹᱜ ᱠᱷᱟᱛᱨᱮ ᱛᱟᱦᱮᱸ ᱠᱟᱱᱟ ᱵᱚᱞᱮ᱾ ᱡᱚᱛᱚᱣᱟᱜ ᱪᱤᱡᱽ ᱛᱮ ᱯᱮᱨᱮᱡ ᱟᱠᱟᱱᱟ᱾ ᱨᱳᱢᱟᱱᱴᱤᱠ ᱦᱮᱱᱟᱜᱼᱟ, ᱥᱮᱰ ᱦᱮᱱᱟᱜᱼᱟ, ᱮᱱᱴᱟᱨᱴᱮᱱᱢᱮᱱᱴ ᱫᱚ ᱡᱚᱛᱚ ᱛᱮᱜᱮ ᱦᱮᱱᱟᱜᱼᱟ, ᱟᱹᱰᱤ ᱢᱚᱡᱽ᱾ ᱟᱨ ᱫᱩᱨᱟᱡᱽ ᱫᱟ, ᱟᱢ ᱦᱚᱸ ᱛᱷᱚᱲᱟ ᱢᱤᱫ ᱵᱟᱨ ᱪᱮᱫ ᱟᱹᱰᱤ ᱢᱚᱡᱽ ᱤᱧ ᱟᱹᱭᱠᱟᱹᱣ ᱠᱮᱫᱟ ᱟᱨ ᱟᱹᱰᱤ ᱯᱷᱟᱥᱴ ᱠᱞᱟᱥ᱾ ᱟᱨ ᱡᱟᱦᱟᱸ ᱰᱟᱱᱥ ᱛᱟᱦᱮᱸ ᱠᱟᱱᱟ, ᱟᱭᱴᱮᱢ ᱰᱟᱱᱥ ᱞᱮᱠᱟ, ᱡᱚᱛᱚ ᱠᱷᱚᱱ ᱡᱚᱵᱚᱨᱡᱚᱥᱛ ᱚᱸᱰᱮ ᱵᱩᱡᱷᱟᱹᱜ ᱠᱟᱱᱟ, ᱮᱠᱫᱚᱢ ᱢᱚᱱᱮ ᱠᱚ ᱢᱮᱱ ᱠᱟᱜ ᱞᱮᱠᱟ᱾ ᱞᱟᱥᱴ ᱢᱩᱢᱮᱱᱴ ᱤᱧ ᱦᱚᱸᱧ ᱠᱚᱢᱚ ᱵᱟᱲᱟ ᱠᱮᱫᱟ ᱠᱟᱡᱟᱠ᱾ ᱦᱮᱸ, ᱦᱮᱸ, ᱯᱩᱨᱟᱹ ᱠᱩᱥᱤ᱾ ᱟᱪᱪᱷᱟ ᱫᱟᱫᱟᱢ ᱞᱟᱹᱭ ᱠᱮᱭᱟ, ᱱᱚᱣᱟ ᱢᱩᱵᱷᱤ ᱨᱮ ᱮᱠᱥᱚᱱ ᱥᱤᱱ ᱧᱮᱞ ᱧᱟᱢ ᱮᱱᱟ᱾ ᱦᱮᱸ᱾ ᱤᱥᱠᱮ ᱵᱟᱫ ᱟᱢᱟᱜ ᱦᱚᱸ ᱢᱤᱫ ᱵᱟᱨ ᱮᱞᱵᱟᱢ ᱨᱮ ᱮᱠᱥᱚᱱ ᱥᱤᱱ ᱢᱮᱱᱟᱜᱼᱟ, ᱛᱚ ᱩᱱ ᱡᱚᱠᱷᱟᱡ ᱪᱮᱫ ᱞᱮᱠᱟᱢ ᱯᱷᱤᱞ ᱠᱮᱫᱟ? ᱟᱹᱰᱤ ᱢᱚᱡᱽ᱾ ᱟᱹᱰᱤ ᱢᱚᱡᱽ ᱨᱟᱹᱥᱠᱟᱹᱧ ᱟᱹᱭᱠᱟᱹᱣ ᱠᱮᱫᱟ᱾ ᱟᱨ ᱡᱟᱦᱟᱸ ᱛᱤᱱᱟᱹᱜ ᱠᱚ, ᱢᱚᱛᱞᱚᱵ ᱤᱧ ᱧᱮᱞ ᱠᱮᱫᱟ, ᱟᱨ ᱡᱟᱦᱟᱸ ᱛᱤᱱᱟᱹᱜ ᱠᱚ ᱟᱵᱷᱭᱟᱥ ᱠᱮᱫᱟ, ᱟᱹᱰᱤ ᱢᱚᱡᱽ ᱠᱚ ᱠᱚᱨᱟᱣ ᱠᱟᱫᱟ᱾ ᱟᱨ ᱢᱚᱡᱽ ᱜᱮ ᱟᱹᱭᱠᱟᱹᱜ ᱠᱟᱱᱟ, ᱛᱤᱱᱟᱹᱜ ᱮᱠᱥᱚᱱ ᱥᱤᱱ ᱛᱟᱦᱮᱸ ᱠᱟᱱᱟ, ᱛᱚ ᱢᱚᱡᱽ ᱜᱮ ᱟᱹᱭᱠᱟᱹᱣ ᱠᱮᱫᱟ ᱧᱮᱞ ᱠᱮᱫᱟ᱾ ᱟᱨ ᱡᱟᱦᱟᱸ ᱢᱩᱵᱷᱤ ᱱᱤᱛᱚᱜ ᱡᱚᱛᱚ ᱦᱚᱲ ᱵᱚᱱ ᱧᱮᱞ ᱠᱮᱫᱟ, ᱛᱚ ᱱᱚᱣᱟ ᱢᱩᱵᱷᱤ ᱫᱚ ᱢᱤᱫᱴᱮᱡ ᱢᱮᱱ ᱠᱷᱟᱥᱤᱭᱟᱛ ᱤᱧ ᱧᱮᱞ ᱠᱮᱫᱟ, ᱡᱮᱥᱮ ᱟᱵᱚᱣᱟᱜ ᱥᱚᱢᱟᱡᱽ ᱨᱮ ᱥᱮ ᱟᱵᱚᱣᱟᱜ ᱢᱚᱦᱚᱞᱞᱟ ᱥᱮ ᱟᱵᱚᱣᱟᱜ ᱚᱠᱟ ᱢᱮᱱᱟᱜ ᱯᱚᱧᱪᱟᱭᱮᱛ ᱥᱛᱚᱨ ᱨᱮ ᱡᱚ ᱵᱷᱤ ᱜᱷᱚᱴᱱᱟ ᱜᱷᱚᱴᱤᱛᱚᱜ ᱠᱟᱱᱟ, ᱛᱚ ᱚᱱᱟ ᱵᱤᱥᱚᱭ ᱛᱮᱠᱚ ᱵᱮᱱᱟᱣ ᱠᱟᱫᱟ᱾ ᱟᱨ ᱟᱹᱰᱤ ᱢᱚᱛᱞᱚᱵ ᱪᱮᱫ ᱠᱚ ᱢᱮᱱᱟ, ᱥᱟᱹᱪᱪᱤ ᱜᱷᱚᱴᱱᱟ, ᱚᱱᱟ ᱨᱮ ᱟᱫᱷᱟᱨᱤᱛ ᱯᱷᱤᱞᱢ ᱞᱮᱠᱟᱧ ᱟᱹᱭᱠᱟᱹᱣ ᱠᱮᱫᱟ᱾ ᱵᱟᱥ, ᱟᱨ ᱟᱹᱰᱤ ᱢᱚᱡᱽ ᱠᱚ ᱫᱚᱨᱥᱟᱣ ᱠᱟᱫᱟ ᱚᱠᱟ ᱫᱚ ᱜᱷᱚᱴᱱᱟ ᱜᱷᱚᱴᱟᱜ ᱠᱟᱱᱟ ᱥᱚᱢᱟᱡᱽ ᱨᱮ ᱟᱨ ᱥᱮ ᱟᱹᱛᱩ ᱴᱚᱞᱟ ᱠᱚᱨᱮ᱾ ᱚᱱᱟ ᱟᱫᱷᱟᱨ ᱛᱮᱜᱮ ᱥᱴᱳᱨᱤ ᱦᱚᱸ ᱢᱮᱱᱟᱜᱼᱟ, ᱥᱟᱹᱨᱤ ᱠᱟᱱ ᱜᱮᱭᱟ᱾ ᱟᱨ ᱢᱚᱡᱽ ᱠᱚ ᱠᱟᱹᱢᱤ ᱟᱨ ᱥᱟᱹᱨᱤ ᱜᱮ ᱦᱚᱠ ᱨᱮᱱᱟᱜ ᱞᱟᱹᱲᱦᱟᱹᱭ ᱡᱟᱹᱱᱤᱡ ᱵᱩᱡᱷᱟᱹᱣ ᱧᱟᱢᱚᱜ ᱠᱟᱱᱟ᱾ ᱦᱮᱸ, ᱦᱚᱠ ᱨᱮᱱᱟᱜ ᱞᱟᱹᱲᱦᱟᱹᱭ ᱫᱚ ᱢᱟᱱᱮ ᱟᱯᱱᱟᱨ ᱡᱟ ᱦᱚᱠ ᱠᱟᱱᱟ, ᱚᱱᱟ ᱞᱟᱹᱲᱦᱟᱹᱭ ᱠᱟᱱᱟ, ᱥᱟᱹᱨᱤ ᱠᱟᱱ ᱜᱮᱭᱟ᱾ ᱟᱨ ᱯᱚᱨᱤᱛᱳᱥ ᱫᱟ ᱟᱹᱰᱤ ᱢᱚᱡᱽ ᱨᱳᱞ ᱟᱠᱟᱫᱼᱟ᱾ ᱯᱷᱟᱥᱴ ᱴᱟᱭᱤᱢ ᱪᱤᱠᱟᱹᱣ ᱟᱠᱟᱫᱼᱟ, ᱢᱮᱱᱠᱷᱟᱱ ᱟᱹᱰᱤ ᱢᱚᱡᱽ ᱨᱳᱞ᱾ ᱦᱮᱸ᱾ ᱟᱨ ᱩᱨᱢᱤᱞᱟ ᱢᱟ ᱯᱟᱹᱦᱤᱞ ᱠᱷᱚᱱ ᱢᱮᱱᱟᱜ ᱛᱮᱜᱮ, ᱩᱱᱤ ᱢᱟ ᱱᱳ ᱰᱟᱣᱩᱴ᱾ ᱦᱮᱸ᱾ ᱜᱟᱝᱜᱟ ᱫᱤᱭᱟ ᱦᱚᱸ ᱟᱹᱰᱤ ᱢᱚᱡᱽ ᱨᱳᱞ ᱠᱟᱜᱼᱟ, ᱡᱚᱛᱚ ᱴᱷᱤᱠ ᱠᱚ ᱨᱳᱞ ᱠᱟᱜᱼᱟ᱾ ᱟᱨ ᱟᱥᱚᱜ ᱠᱟᱹᱱᱟᱹᱧ 25 ᱛᱟᱹᱨᱤᱠᱷ ᱟᱰᱟ ᱞᱟᱜᱟᱜ ᱠᱟᱱᱟ᱾ ᱦᱮᱸ, ᱢᱤᱱᱤ ᱟᱢᱟᱨ ᱨᱮ᱾ ᱢᱤᱱᱤ ᱟᱢᱟᱨ ᱨᱮ ᱟᱨ ᱡᱟᱢᱛᱟᱞᱟ ᱨᱮ ᱟᱨ ᱚᱸᱰᱮ ᱵᱟᱨᱦᱮᱴ ᱨᱮ᱾ ᱟᱫᱚ ᱢᱚᱡᱽ ᱪᱟᱞᱟᱜ ᱡᱟᱹᱨᱩᱲ ᱠᱟᱱᱟ᱾ ᱟᱨ ᱠᱟᱛᱷᱟ ᱠᱟᱱᱟ, ᱟᱯᱱᱟᱨ ᱪᱮᱫ ᱞᱮᱠᱟ ᱯᱷᱤᱞᱢ ᱵᱩᱡᱷᱟᱹᱣ ᱮᱱᱟ? ᱜᱟᱨᱫᱟ, ᱜᱟᱨᱫᱟ ᱢᱩᱵᱷᱤ ᱟᱹᱭᱠᱟᱹᱣ ᱠᱟᱱᱟ᱾ ᱟᱨ ᱚᱠᱟᱴᱟᱜ ᱥᱤᱱ ᱮᱢ ᱠᱩᱥᱤᱭᱟᱫᱟ ᱡᱚᱛᱚ ᱠᱷᱚᱱ ᱡᱟᱹᱥᱛᱤ? ᱥᱤᱱ ᱫᱚ ᱠᱷᱟᱛᱨᱟ ᱠᱷᱟᱛᱨᱟ ᱥᱤᱱ ᱢᱮᱱᱟᱜ ᱜᱮᱭᱟ, ᱚᱱᱟ ᱫᱚ ᱵᱟᱝ ᱜᱟᱱᱚᱜᱼᱟ ᱞᱟᱹᱭ᱾ ᱦᱮᱸ᱾ ᱥᱤᱱ ᱫᱚ ᱟᱹᱰᱤ ᱢᱚᱡᱽ ᱜᱮᱭᱟ᱾ ᱦᱮᱸ᱾ ᱟᱨ ᱥᱮᱨᱮᱧ ᱠᱚ ᱚᱠᱟᱴᱟᱜ ᱮᱢ ᱠᱩᱥᱤᱭᱟᱫᱟ? ᱥᱮᱨᱮᱧ ᱡᱚᱛᱚ ᱴᱷᱤᱠ ᱜᱮᱭᱟ᱾ ᱡᱚᱛᱚ ᱴᱷᱤᱠ ᱜᱮᱭᱟ᱾ ᱟᱹᱰᱤ ᱢᱚᱡᱽ ᱞᱮ ᱧᱮᱞ ᱠᱮᱫᱟ᱾ ᱟᱨ ᱮᱠᱴᱤᱝ ᱡᱚᱵᱚᱨᱡᱚᱥᱛ ᱜᱮ ᱡᱚᱛᱚ ᱦᱚᱲᱟᱜ᱾ ᱦᱚᱸ᱾ ᱧᱮᱞ ᱛᱟᱵᱚᱱ ᱯᱮ ᱡᱟᱹᱨᱩᱲ ᱦᱮᱡ ᱠᱟᱛᱮ ᱢᱤᱫ ᱫᱚᱢ᱾ ᱟᱢ ᱦᱚᱸ ᱞᱟᱹᱭ ᱛᱟᱵᱚᱱ ᱢᱮ ᱯᱷᱤᱞᱢ ᱪᱮᱫ ᱞᱮᱠᱟᱢ ᱟᱹᱭᱠᱟᱹᱣ ᱠᱮᱫᱟ? ᱟᱨᱮ, ᱪᱮᱫ ᱤᱧ ᱞᱟᱹᱭᱟᱢᱟ, ᱟᱹᱰᱤ ᱯᱳᱥᱴᱟᱨ ᱡᱚᱠᱷᱚᱱᱤᱧ ᱧᱮᱞ ᱮᱫᱟ ᱵᱟᱝ, ᱟᱹᱰᱤ ᱟᱭᱢᱟ ᱰᱷᱮᱨ ᱰᱟᱣᱩᱴ ᱛᱟᱦᱮᱸ ᱠᱟᱱᱟ, ᱚᱠᱚᱭ ᱵᱟᱲᱟᱭ ᱥᱴᱟᱨ ᱠᱟᱥᱴ ᱨᱮ ᱯᱟᱥᱮᱡ ᱜᱟᱹᱞᱛᱤ ᱦᱩᱭ ᱠᱟᱱᱟ᱾ ᱦᱮᱸ, ᱡᱚᱛᱚ ᱠᱷᱚᱱ ᱢᱟᱲᱟᱝ ᱨᱮ, ᱦᱮᱸ, ᱯᱚᱨᱤᱛᱳᱥ ᱫᱟ ᱡᱚᱠᱷᱚᱱ ᱦᱤᱨᱳ ᱨᱮᱠᱚ ᱞᱟᱹᱭᱟᱹᱧ ᱠᱟᱱ ᱛᱟᱦᱮᱸᱫ, ᱟᱫᱚ ᱚᱠᱚᱭ ᱵᱟᱲᱟᱭ ᱪᱚ ᱯᱟᱥᱮᱡ ᱦᱤᱨᱳ ᱫᱚ ᱯᱟᱥᱮᱡ ᱯᱨᱚᱰᱤᱭᱩᱥᱟᱨ ᱠᱟᱱ ᱛᱮ ᱯᱟᱥᱮᱡ ᱡᱚᱵᱚᱨᱡᱚᱥᱛᱤ, ᱢᱮᱱᱠᱷᱟᱱ ᱮᱠᱴᱤᱝ ᱧᱮᱞ ᱠᱟᱛᱮ ᱵᱟᱝ, ᱢᱤᱫ ᱡᱟᱭᱜᱟ ᱨᱮᱦᱚᱸ ᱚᱱᱠᱟᱱᱟᱜ ᱵᱳᱨᱤᱝ ᱵᱟᱹᱧ ᱟᱹᱭᱠᱟᱹᱣ ᱞᱮᱫᱟ, ᱵᱚᱞᱮ ᱦᱮᱸ, ᱱᱩᱭ ᱫᱚ ᱵᱚᱞᱮ ᱦᱤᱨᱳ ᱡᱟᱭᱜᱟ ᱨᱮ ᱵᱟᱭ ᱛᱟᱦᱮᱱ, ᱵᱚᱞᱮ ᱞᱮᱠ ᱵᱟᱝ ᱛᱟᱦᱮᱸ ᱠᱟᱱᱟ, ᱢᱮᱱᱠᱷᱟᱱ ᱡᱚᱛᱚ ᱜᱮ ᱮᱵᱷᱨᱤᱛᱷᱤᱝ ᱵᱚᱞᱮ ᱮᱠᱫᱚᱢ ᱟᱹᱰᱤ ᱵᱚᱞᱮ ᱛᱤᱱᱟᱹᱜ ᱥᱟᱱᱛᱟᱞᱤ ᱯᱷᱤᱞᱢ ᱤᱧ ᱧᱮᱞ ᱠᱮᱫᱟ, ᱡᱚᱛᱚ ᱠᱷᱚᱱ ᱡᱟᱹᱥᱛᱤ ᱮᱱᱴᱟᱨᱴᱮᱱᱤᱝ ᱫᱚ ᱱᱚᱣᱟ ᱢᱩᱵᱷᱤ ᱨᱮᱧ ᱟᱹᱭᱠᱟᱹᱣ ᱠᱮᱫᱟ᱾ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱠᱮᱫᱟ, ᱢᱤᱫ ᱜᱷᱟᱹᱲᱤ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ, ᱡᱟᱜᱤᱧ ᱫᱩᱫᱲᱩᱢᱟ, ᱫᱩᱫᱲᱩᱢᱟ᱾ ᱟᱨ ᱫᱟ ᱯᱷᱤᱞᱢ ᱥᱳ ᱛᱟᱞᱟ ᱨᱮᱦᱚᱸ ᱛᱷᱚᱲᱟᱢ ᱠᱟᱹᱢᱟᱹ ᱦᱚᱸᱢ ᱠᱟᱹᱢᱟᱹᱭᱮᱫ ᱛᱟᱦᱮᱱ ᱜᱮᱭᱟ, ᱯᱩᱨᱟᱹ ᱡᱳᱥ ᱨᱮᱢ ᱛᱟᱦᱮᱸ ᱠᱟᱱᱟ᱾ ᱮᱠᱫᱚᱢ ᱯᱩᱨᱟᱹ ᱡᱳᱥ ᱨᱟᱱᱤ᱾ ᱢᱟᱱᱮ ᱟᱞᱟᱜᱽ ᱦᱤ ᱢᱟᱡᱟ, ᱵᱚᱞᱮ ᱦᱟᱨ ᱮᱠ ᱢᱩᱢᱮᱱᱴ ᱨᱮᱧ ᱮᱱᱡᱚᱭ ᱠᱮᱫᱟ, ᱟᱹᱰᱤ ᱢᱚᱡᱽ ᱜᱮ ᱟᱹᱭᱠᱟᱹᱣ ᱠᱮᱫᱟ ᱚᱱᱟ ᱯᱷᱤᱞᱢ᱾ ᱦᱮᱸ, ᱟᱨ ᱦᱤᱡᱩᱜ ᱠᱟᱱ ᱡᱮᱱᱟᱨᱮᱥᱚᱱ ᱯᱟᱥᱮᱡ ᱟᱨᱦᱚᱸ ᱰᱮᱵᱷᱞᱚᱯᱚᱜᱼᱟ, ᱚᱱᱠᱟ ᱟᱥ ᱤᱧ ᱫᱚᱦᱚᱭᱮᱫ ᱠᱟᱱᱟ᱾ ᱟᱹᱰᱤ ᱟᱹᱰᱤ ᱥᱟᱨᱦᱟᱣ᱾